ᱥᱟᱱᱟᱢ ᱠᱚ ᱡᱚᱦᱟᱨ ᱜᱮ ᱟᱨ ᱥᱟᱹᱜᱩᱱ ᱫᱟᱨᱟᱢ ᱛᱟᱵᱚᱱ ᱱᱚᱣᱟ ᱟᱵᱚ ᱵᱞᱚᱜ ᱛᱮ᱾ ᱛᱚ ᱱᱤᱛᱚᱝ ᱢᱮᱱᱟᱜ ᱵᱚᱱᱟ ᱟᱵᱚ ᱯᱚᱲᱮᱦᱟᱴ ᱨᱮ᱾ ᱪᱮᱫ ᱞᱮᱠᱟ ᱠᱚ ᱢᱮᱱᱟ? 20 ᱴᱟᱠᱟ, 30 ᱴᱟᱠᱟ᱾ ᱪᱮᱫ ᱱᱟᱦᱟᱜ ᱠᱚ? ᱢᱩᱫᱟᱹᱢ᱾ ᱢᱩᱫᱟᱹᱢ, ᱥᱟᱫᱚᱢ ᱢᱩᱫᱟᱹᱢ᱾ ᱥᱟᱫᱚᱢ ᱢᱩᱫᱟᱹᱢ᱾ ᱟᱫᱚ ᱚᱱᱟ ᱤᱭᱟᱹ ᱠᱷᱩᱨᱟᱹ ᱨᱮᱭᱟᱜ ᱢᱩᱫᱟᱹᱢ ᱠᱚ ᱵᱮᱱᱟᱣᱮᱫᱼᱟ ᱪᱮ ᱥᱟᱹᱨᱤ ᱜᱮ ᱪᱮ ᱤᱭᱟᱹ ᱜᱮ? ᱵᱟᱝ, ᱯᱟᱞᱮᱱᱟᱜ ᱥᱟᱹᱨᱤ ᱜᱮ᱾ ᱥᱟᱹᱨᱤ ᱜᱮ? ᱢᱩᱫᱟᱹᱢ ᱨᱮᱭᱟᱜ ᱠᱷᱩᱨᱟᱹ ᱜᱮ᱾ ᱛᱚ ᱵᱚᱭᱦᱟ ᱠᱚ, ᱩᱱᱠᱩ ᱯᱟᱹᱪᱷᱞᱟᱹ ᱨᱮ ᱧᱮᱞ ᱠᱚᱯᱮ, ᱥᱟᱫᱚᱢ ᱯᱚᱲᱮᱦᱟᱴ ᱠᱚ ᱟᱹᱜᱩ ᱟᱠᱟᱫ ᱠᱚᱣᱟ᱾ ᱟᱫᱚ ᱠᱷᱩᱨᱟᱹ ᱨᱮᱭᱟᱜ ᱢᱩᱫᱟᱹᱢ ᱠᱚ ᱟᱹᱠᱷᱨᱤᱧᱮᱜᱼᱟ 20-30 ᱴᱟᱠᱟ ᱛᱮ᱾ ᱜᱚᱲᱮ ᱠᱟ ᱱᱟᱞ ᱪᱮ ᱪᱮᱫ ᱵᱟᱠᱚ ᱢᱮᱱᱟ, ᱟᱹᱰᱤ ᱥᱩᱵᱷᱚᱣᱟ, ᱚᱱᱟ ᱠᱷᱟᱹᱛᱤᱨ ᱦᱚᱲ ᱠᱚ ᱠᱩᱪ ᱵᱷᱤᱲ ᱟᱠᱟᱱᱟ ᱱᱩᱠᱩ ᱱᱚᱛᱮ ᱨᱮ᱾ ᱫᱮᱞᱟ ᱵᱚᱱ ᱧᱮᱞ ᱧᱚᱜ ᱠᱚᱣᱟ ᱵᱚ᱾ की का बिकुछन? ମୁଦି, ମୁଦି। ମୁଦି, ଘୋଡ଼ାର ନାଲ। ᱱᱚᱛᱮ ᱧᱮᱞ ᱧᱚᱜ ᱠᱚᱢᱟ, ᱩᱱᱠᱩ ᱛᱚᱨᱟ ᱠᱚ ᱟᱹᱠᱷᱨᱤᱧᱮᱫ ᱠᱚᱣᱟ᱾ ᱥᱟᱫᱚᱢ ᱠᱚ ᱢᱮᱱᱟᱜ ᱠᱚᱣᱟ ᱯᱟᱹᱪᱷᱞᱟᱹ ᱥᱮᱫ ᱨᱮ ᱩᱱᱠᱩ᱾ ᱪᱮᱫ ᱞᱮᱠᱟ ᱠᱩᱞᱤ ᱧᱚᱜ ᱠᱚᱣᱟ ᱵᱚ, ᱪᱮᱫ ᱞᱮᱠᱟ ᱠᱚ᱾ ᱩᱱᱠᱩ ᱠᱚ ᱥᱟᱫᱚᱢ ᱟᱹᱜᱩ ᱟᱠᱟᱫ ᱠᱚᱣᱟ ᱠᱚ ᱯᱚᱲᱮᱦᱟ ᱦᱟᱴ ᱨᱮ᱾ ᱱᱚᱛᱮ ᱨᱮ ᱯᱚᱲᱮᱦᱟ ᱦᱟᱴ ᱪᱟᱹᱞᱩ ᱟᱠᱟᱱᱟ ᱟᱨ ᱱᱚᱛᱮ ᱨᱮᱠᱚ ᱟᱹᱜᱩ ᱟᱠᱟᱫ ᱠᱚᱣᱟ ᱦᱟᱴ ᱨᱮ ᱥᱟᱫᱚᱢ᱾ ᱪᱮᱫ ᱞᱮᱠᱟ ᱠᱚ ᱫᱟᱢ ᱟᱠᱟᱫ ᱠᱚ ᱪᱚ᱾ ᱥᱟᱢᱱᱟ ᱥᱮᱫ ᱠᱷᱚᱱ ᱫᱮᱞᱟ ᱵᱚᱱ ᱧᱮᱞ ᱞᱮᱠᱚ᱾ कितना करके भाई? क्या मुद्दी? मुद्दी घोड़ा का नाल का ना? हाँ, 20-30। 20-30। घोड़ा का नाल का है, दिखाइए ना, थोड़ा शूटिंग कर रहे हैं। हाँ, कर लो। ये वाला, इसमें आप बनाते हैं? ᱚᱱᱟ ᱛᱮᱠᱚ ᱵᱮᱱᱟᱣᱟ᱾ ᱱᱚᱣᱟ, ᱚᱱᱟ ᱤᱭᱟᱹ ᱠᱷᱩᱨᱟᱹ ᱨᱮᱭᱟᱜ ᱤᱭᱟᱹ ᱠᱟᱱᱟ᱾ ᱚᱱᱟ ᱡᱟᱦᱟᱸ ᱠᱚ ᱤᱭᱟᱹ ᱠᱚᱣᱟ᱾ ᱦᱮᱸ᱾ ठीक है, कौन सा 20 और कौन सा 30 दिखे? ये वाला 20। अच्छा, 30 वाला दिखाइए तो। ये अंगूठी कौन सी काम में आएगा? घोड़ा के नाल किस किस चीज में काम में आएगा? कौन सी काम में आएगा? ये शनि ग्रह काटता है। ये अब पूरा ये नाल में ही बनाते हैं तो? अच्छा, ये ना मेरा साइज का एक ठो दीजिए। कौन सा होगा, किस में लगाएंगे? वो लगा, ये वाला हो जाएगा ना? हाँ, ठीक है। ये वाला ठीक है। ᱵᱚ ᱦᱟᱛᱟᱣ ᱠᱮᱜᱼᱟ ᱱᱚᱜᱼᱚᱭ ᱛᱚᱨᱟ, ᱦᱮᱸ᱾ ᱪᱮᱫ ᱞᱮᱠᱟᱭ ᱠᱟᱹᱢᱤᱭᱟ ᱵᱚ ᱧᱮᱞᱟ, 30 ᱴᱟᱠᱟ ᱜᱮ ᱥᱮ? इधर ही बनाते हैं ना, कहाँ बनाते हैं आप? मशीन में जब। अच्छा। वो वाला तुम लोग को दे रहा है ना? जो ᱟᱹᱠᱷᱨᱤᱧᱮᱫᱼᱟ ᱠᱤᱱ᱾ नहीं, नहीं, वो जो ये वाला, ये वाला बेचते हैं आप? ये वाला कितना? 300 रुपया। ᱦᱮᱸ, 300 ᱨᱩᱯᱤᱭᱟ ᱢᱮ᱾ ᱟᱨ ᱥᱟᱹᱨᱤ ᱛᱟᱭ ᱮᱲᱮ ᱛᱟᱭ ᱢᱤᱫᱴᱤᱡ ᱵᱚ ᱫᱚᱦᱚ ᱠᱟᱜᱼᱟ᱾ 30 ᱴᱟᱠᱟ ᱫᱚ ᱪᱮᱫ ᱦᱚᱸ ᱵᱟᱝ ᱠᱟᱱᱟ᱾ ᱦᱮᱸ᱾ ᱟᱠᱚ ᱯᱟᱹᱪᱷᱞᱟᱹ ᱨᱮᱠᱚ ᱫᱮᱡᱚᱜᱼᱟ, ᱵᱟᱝᱠᱷᱟᱱ ᱟᱠᱚ ᱮᱠᱞᱟ ᱫᱚ ᱵᱟᱪᱮ ᱧᱩᱨ ᱢᱮᱭᱟᱭ᱾ लगा लो, बजा लो, बजा। बजा, बजा। बजा ले, बजा, मार। हाँ, सही कह रहे हैं, बजा लो, पब्लिक सब इधर को ही आ गई, घर के पास। ᱟᱫᱚ ᱥᱟᱫᱚᱢ ᱨᱮ ᱫᱮᱡ ᱵᱟᱠᱷᱨᱟ 100-150 ᱠᱚ ᱠᱚᱠᱚᱭ ᱠᱟᱱᱟ᱾ ᱱᱚᱣᱟ ᱫᱚ ᱠᱚ ᱞᱟᱜᱟᱜᱼᱟ ᱪᱮ ᱵᱟᱝᱟ ᱮᱱᱛᱮᱫ, ᱟᱠᱚ ᱠᱚ ᱟᱹᱠᱷᱨᱤᱧᱮᱜᱼᱟ ᱥᱟᱫᱚᱢ ᱫᱮᱠᱷᱟᱣ ᱠᱟᱛᱮ᱾ ᱟᱫᱚ ᱚᱱᱟ ᱠᱟᱴᱟ ᱨᱮᱭᱟᱜ ᱫᱚ ᱦᱩᱱᱟᱹᱝ ᱱᱚᱣᱟ ᱫᱚ ᱥᱟᱹᱨᱤ ᱜᱮ ᱠᱚ ᱢᱮᱱᱟ ᱥᱮ ᱠᱟᱹᱢᱤ ᱨᱮ ᱞᱟᱜᱟᱜᱼᱟ᱾ ᱟᱫᱚ ᱱᱚᱣᱟ ᱛᱮᱠᱚ ᱵᱮᱱᱟᱣᱮᱫᱼᱟ ᱪᱮ ᱟᱠᱚ ᱵᱷᱮᱜᱟᱨ ᱛᱮ ᱵᱮᱱᱟᱣ ᱠᱟᱛᱮ ᱠᱚ ᱟᱹᱜᱩᱭᱮᱫᱼᱟ, ᱪᱮᱫ ᱞᱮᱠᱟ ᱨᱮᱢ ᱴᱷᱤᱠᱟᱹ ᱫᱟᱲᱮᱭᱟᱜᱼᱟ? ᱦᱮᱸ, ᱱᱚᱣᱟ ᱫᱮᱠᱷᱟᱣ ᱟᱵᱚᱱ ᱠᱟᱱᱟ ᱠᱚ ᱱᱚᱣᱟ᱾ ᱱᱚᱣᱟ ᱞᱟᱜᱟᱣ ᱠᱷᱟᱱ ᱠᱟᱹᱢᱤ ᱨᱮ ᱞᱟᱜᱟᱜᱼᱟ ᱠᱚ ᱢᱮᱱᱮᱫᱼᱟ᱾ ᱦᱳᱭ, ᱟᱹᱰᱤ ᱜᱟᱱ ᱚᱱᱟ ᱪᱮᱫ ᱥᱩᱵᱷᱚ ᱠᱟᱹᱢᱤ ᱨᱮ ᱞᱟᱜᱟᱜᱼᱟ᱾ ये वाला बनाया? हाँ, ये घोड़े के पैर में लगता है ना। इसमें ही बनाते हैं तो आप लोग? नहीं। घोड़े के जैसा दौड़ पड़ेंगे। नहीं, बहुत कुछ। क्या क्या शुभ होगा, बोल दीजिए तो। क्या? भैया, एक ही ला दी तो। सुनते हो? ᱪᱷᱳᱞᱟ ᱠᱚᱠᱚ ᱡᱚᱢ ᱦᱚᱪᱚᱭᱮᱫ ᱠᱚᱣᱟ᱾ ᱦᱳᱭ, ᱦᱳᱭ᱾ ᱯᱷᱳᱴᱳ ᱧᱚᱜ ᱠᱟᱠᱚᱣᱟ ᱵᱚ᱾ ᱚᱱᱟ ᱛᱮᱜᱮ ᱢᱚᱴᱟ ᱠᱚ ᱧᱮᱞᱚᱜ ᱠᱟᱱᱟ ᱪᱮ? ᱦᱳᱭ, ᱦᱳᱭ᱾ ᱪᱤᱠ ᱠᱚ ᱧᱮᱞᱚᱜ ᱠᱟᱱᱟ᱾ ᱯᱩᱨᱟᱹ ᱪᱤᱠ ᱠᱚ ᱧᱮᱞᱚᱜ ᱠᱟᱱᱟ᱾ ᱟᱫᱷᱟᱱ ᱠᱚᱫᱚ ᱠᱷᱟᱹᱞᱤ ᱯᱟᱸᱡᱟ ᱨᱮᱜᱮ ᱛᱟᱠᱚ᱾ ᱵᱟᱝᱟ, ᱱᱩᱠᱩ ᱫᱚ ᱯᱟᱞᱮᱱ ᱠᱚ ᱡᱚᱢᱟᱜ ᱠᱚ ᱮᱢᱟ ᱠᱚ ᱠᱟᱱᱟ᱾ ᱟᱨ ᱩᱱᱟᱹᱜ ᱠᱚ ᱠᱟᱢᱟᱣᱮᱫᱼᱟ ᱪᱮ ᱵᱟᱝᱟ ᱮᱱᱛᱮᱫ? ᱠᱟᱢᱟᱣᱮᱫ ᱜᱮᱭᱟ ᱠᱚ, ᱚᱱᱟ ᱛᱮᱜᱮ ᱥᱮ ᱠᱚ ᱦᱤᱡᱩᱜ ᱠᱟᱱᱟ᱾ ᱵᱟᱵᱚ ᱠᱩᱞᱤ ᱞᱮᱫ ᱠᱚᱣᱟ ᱚᱠᱟ ᱠᱷᱚᱱ ᱠᱚ ᱦᱤᱡᱩᱜ᱾ ᱜᱟᱡᱤᱭᱟᱵᱟᱫᱽ᱾ UP, Uttar Pradesh. ᱫᱮᱡ ᱠᱟᱛᱮᱢ ᱫᱟᱬᱟ ᱵᱟᱲᱟ ᱧᱚᱜ ᱠᱷᱟᱱ 100 ᱴᱟᱠᱟᱭ ᱠᱚᱭ ᱢᱮ᱾ ᱢᱮᱱ᱾ ᱟᱡ ᱛᱟᱦᱮᱱ ᱮᱱᱟᱝ ᱜᱮ, ᱵᱟᱠᱷᱟᱱ ᱟᱫᱚ ᱠᱩᱠᱩ ᱧᱩᱨ ᱢᱮ᱾ ᱱᱚᱝᱠᱟ ᱠᱚ ᱵᱷᱤᱲ ᱟᱠᱟᱱᱟ᱾ ᱪᱮᱛᱟᱱᱟᱜ ᱰᱟᱴᱟ ᱢᱮᱱᱟᱜᱼᱟ, ᱪᱮᱛᱟᱱᱟᱜ ᱞᱟᱛᱟᱨᱟᱜ᱾ ᱦᱮᱸ᱾ ᱢᱮᱨᱚᱢ ᱟᱨ ᱰᱟᱹᱝᱨᱤ ᱫᱚ ᱢᱤᱫ ᱯᱟᱦᱴᱟ ᱜᱮ ᱢᱮᱱᱟᱜ ᱫᱚ᱾ ᱰᱟᱴᱟ ᱛᱟᱠᱚ ᱢᱮᱱᱟᱜᱼᱟ᱾ ᱦᱳᱭ, ᱱᱚᱜᱼᱚᱭ ᱚᱱᱮ ᱵᱟᱱᱟᱨ ᱯᱟᱥᱴᱟ ᱨᱮᱱᱟᱜ᱾ ᱱᱩᱭ ᱫᱚ ᱪᱮᱛᱟᱱ ᱞᱟᱛᱟᱨ ᱛᱮ ᱢᱮᱱᱟᱜᱼᱟ᱾ ᱡᱚᱛᱚ ᱜᱮ ᱥᱟᱫᱚᱢ ᱫᱚ ᱚᱱᱠᱟᱱ ᱜᱮᱭᱟ᱾ ᱡᱚᱛᱚ ᱟᱹᱰᱤᱭᱟᱹ ᱥᱟᱫᱚᱢ ᱠᱟᱱᱟ᱾ ᱦᱳᱭ, ᱡᱚᱛᱚ ᱟᱹᱰᱤᱭᱟᱹ ᱥᱟᱫᱚᱢ᱾ ᱵᱟᱝ, ᱱᱚᱣᱟ ᱠᱚᱨᱮ ᱡᱟᱦᱟᱸ ᱠᱟᱹᱴᱤᱡ ᱥᱟᱫᱚᱢ, ᱩᱱᱠᱩᱣᱟᱜ ᱦᱚᱸ ᱰᱟᱴᱟ ᱪᱮᱛᱟᱱ ᱞᱟᱛᱟᱨ ᱜᱮ ᱢᱮᱱᱟᱜᱼᱟ᱾ ᱦᱮᱸ, ᱦᱮᱸ᱾ ᱚᱱᱟ ᱠᱟᱰᱮᱡ ᱠᱚᱦᱚᱸ ᱡᱚᱢᱮᱜᱼᱟ, ᱦᱮᱸ? ᱢᱮᱨᱚᱢ ᱴᱟᱭᱤᱯ ᱱᱩᱭ ᱫᱚ ᱟᱹᱛᱤᱧ᱾ ᱥᱟᱫᱚᱢ ᱵᱚᱱ ᱧᱮᱞ ᱵᱟᱲᱟ ᱠᱮᱫ ᱠᱚᱣᱟ, ᱚᱱᱠᱟ ᱢᱟᱵᱚᱱ ᱧᱮᱞ ᱵᱟᱲᱟ ᱟᱠᱟᱫ ᱠᱚᱜᱮᱭᱟ ᱥᱚᱨᱠᱚᱥ ᱠᱚᱨᱮ, ᱟᱫᱚ ᱥᱩᱨ ᱫᱷᱟᱨᱟ ᱠᱚ ᱟᱹᱜᱩ ᱟᱠᱟᱫ ᱠᱚᱣᱟ, ᱧᱮᱞ ᱵᱟᱲᱟ ᱠᱮᱫ ᱠᱚᱣᱟ ᱵᱚᱱ᱾ ᱱᱩᱠᱩ ᱠᱚ ᱛᱚᱨᱟ ᱧᱮᱞ ᱠᱚ᱾ ᱢᱩᱫᱟᱹᱢ ᱠᱚ ᱟᱹᱠᱷᱨᱤᱧᱮᱜᱼᱟ 20 ᱴᱟᱠᱟ ᱟᱨ 30 ᱴᱟᱠᱟ ᱛᱮ᱾ ᱟᱨ ᱱᱚᱛᱮ ᱨᱮᱠᱚ ᱛᱚᱞ ᱟᱠᱟᱫ ᱠᱚᱣᱟ, ᱯᱮᱭᱟ ᱥᱟᱫᱚᱢ ᱢᱮᱱᱟᱜ ᱠᱚᱣᱟ ᱱᱚᱛᱮ ᱨᱮ, ᱟᱨ ᱢᱤᱫᱴᱤᱡ ᱱᱟᱣᱟ ᱯᱟᱥᱴᱟ ᱨᱮ ᱢᱮᱱᱟᱭᱟ, ᱦᱟᱹᱱᱤ ᱛᱚᱨᱟ ᱯᱟᱹᱪᱷᱞᱟᱹ ᱨᱮ᱾ ᱟᱨ ᱱᱚᱛᱮ ᱨᱮᱫᱚ ᱱᱩᱠᱤᱱ ᱠᱟᱱᱟ᱾ ᱟᱫᱚ ᱟᱵᱚ ᱦᱟᱛᱟᱣ ᱦᱩᱭᱱᱟ ᱢᱤᱫᱴᱤᱡ ᱢᱩᱫᱟᱹᱢ᱾ ᱥᱟᱹᱨᱤ ᱪᱮ ᱠᱷᱟᱹᱞᱤ ᱠᱟᱹᱢᱤ ᱨᱮ ᱞᱟᱜᱟᱣ ᱪᱮ ᱵᱟᱝᱟ, ᱧᱮᱞᱟ ᱱᱟᱦᱟᱜ ᱵᱚ᱾ ᱟᱪᱪᱷᱟ, ᱴᱷᱤᱠ ᱜᱮᱭᱟ ᱵᱚᱭᱦᱟ ᱠᱚ, ᱢᱟ ᱦᱟᱴ ᱱᱚᱛᱮ ᱨᱮ ᱞᱟᱜᱟᱣ ᱠᱟᱱᱟ, ᱦᱟᱴ ᱵᱟᱲᱟ ᱧᱚᱜ ᱞᱮᱱ ᱜᱮᱵᱚ, ᱟᱫᱚ ᱨᱩᱣᱟᱹᱲᱟᱵᱚᱱ ᱦᱟᱸᱜ᱾ ᱵᱤᱞᱟᱹᱛᱤ ᱠᱚ ᱠᱤᱨᱤᱧ ᱵᱟᱲᱟ ᱦᱩᱭ ᱟᱠᱟᱱᱟ, ᱚᱱᱠᱟ ᱫᱚ ᱟᱨ ᱠᱤᱪᱷᱩ ᱵᱚ ᱠᱤᱨᱤᱧᱟ, ᱟᱨ ᱤᱱᱟᱹ ᱛᱟᱭᱱᱚᱢ ᱵᱚ ᱨᱩᱣᱟᱹᱲᱟ᱾